ᱵᱤᱥᱱᱩ ᱯᱨᱤᱭᱟ ᱥᱤᱝ, ᱢᱟ ᱟᱢ ᱦᱚᱸ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱡᱚᱛᱚ ᱦᱚᱲ ᱜᱮ ᱥᱟᱫᱚᱨ ᱡᱚᱦᱟᱨ᱾ ᱟᱹᱧ ᱵᱤᱥᱱᱩ ᱯᱨᱤᱭᱟ ᱥᱤᱝ, ᱳᱰᱤᱭᱟ ᱰᱤᱯᱟᱨᱴᱢᱮᱱᱴ, PG first year. ᱵᱚᱛᱚᱨ ᱵᱩᱡᱷᱟᱹᱜ ᱠᱟᱱᱟ, ᱤᱠᱟᱹᱞᱤᱧ ᱠᱷᱚᱡᱚᱜ ᱠᱟᱱᱟ, ᱪᱮᱫᱟᱜ ᱥᱮ ᱟᱹᱞᱤᱧ ᱥᱟᱱᱛᱟᱲᱤ ᱵᱟᱝ ᱠᱟᱱᱟᱞᱤᱧ᱾ ᱛᱚᱛᱷᱟᱯᱤ ᱟᱹᱞᱤᱧ ᱚᱞ ᱟᱠᱟᱫ ᱞᱤᱧ ᱥᱟᱱᱛᱟᱲᱤ ᱚᱱᱚᱬᱦᱮ, ᱛᱮᱦᱮᱧ ᱯᱟᱲᱦᱟᱣ ᱥᱚᱫᱚᱨ ᱟᱹᱞᱤᱧ᱾ ᱛᱚ ᱡᱩᱫᱤ ᱠᱤᱪᱷᱤ ᱵᱮᱵᱟᱹᱲᱤᱡ ᱛᱟᱦᱮᱱ ᱠᱷᱟᱱ ᱤᱠᱟᱹ ᱠᱟᱹᱞᱤᱧ ᱯᱮ᱾ ᱟᱹᱞᱤᱧᱟᱜ ᱚᱱᱚᱬᱦᱮ ᱧᱩᱛᱩᱢ ᱦᱩᱭᱩᱜ ᱠᱟᱱᱟ ᱟᱢ ᱛᱟᱺᱜᱤ ᱨᱮ᱾ ᱳ, ᱛᱚᱠᱷᱟᱱ ᱩᱱᱤ ᱫᱚ ᱟᱢ, ᱡᱟᱦᱟᱸᱭ ᱱᱤᱛᱚᱜ ᱤᱧ ᱧᱮᱞ ᱠᱮᱫ ᱢᱮᱭᱟ ᱱᱚᱣᱟ All India Santali Writer Association seminar ᱨᱮ, ᱡᱟᱦᱟᱸᱭ ᱥᱮ ᱤᱧ ᱧᱮᱞ ᱞᱮᱫ ᱢᱮᱭᱟ ᱫᱤᱱ ᱠᱟᱞᱚᱢ ᱵᱟᱦᱟ ᱵᱚᱸᱜᱟ ᱟᱠᱷᱲᱟ ᱨᱮ᱾ ᱟᱠᱷᱲᱟ ᱛᱟᱞᱟ ᱠᱷᱚᱱ ᱢᱚᱱᱮ ᱢᱚᱱᱮ ᱛᱤᱧ ᱵᱟᱪᱷᱟᱣ ᱩᱰᱩᱠ ᱞᱮᱫ ᱢᱮᱭᱟ ᱟᱨᱟᱜ ᱩᱯᱟᱹᱞ ᱜᱟᱹᱰᱭᱟᱹ ᱛᱟᱞᱟ ᱨᱤᱱ ᱯᱩᱸᱰ ᱩᱯᱟᱹᱞ ᱞᱮᱠᱟ᱾ ᱢᱮᱱᱠᱷᱟᱱ ᱢᱮᱫ ᱨᱮ ᱢᱮᱫ ᱢᱮᱥᱟ ᱠᱟᱛᱮᱱ ᱵᱟᱹᱧ ᱠᱚᱭᱚᱜ ᱞᱮᱫ ᱢᱮᱭᱟ᱾ ᱯᱟᱞᱮᱢ ᱜᱚᱥᱚ ᱮᱢᱟᱱᱚᱜᱼᱟ ᱤᱧᱟᱹᱜ ᱱᱚᱣᱟ ᱵᱟᱹᱲᱤᱡ ᱱᱚᱡᱚᱨ ᱛᱮ᱾ ᱚᱱᱟ ᱚᱠᱛᱚ ᱨᱮ ᱤᱧᱟᱹᱜ ᱛᱤᱱᱟᱹᱝ ᱨᱟᱹᱥᱠᱟᱹ, ᱟᱢ ᱪᱮᱫ ᱞᱮᱠᱟᱨᱮᱢ ᱵᱟᱰᱟᱭ ᱫᱟᱲᱮᱭᱟᱜᱼᱟ ᱤᱧ ᱥᱮᱱ ᱟᱹᱣᱨᱤᱢ ᱠᱚᱭᱚᱜ ᱫᱷᱟᱹᱵᱤᱡ? ᱛᱷᱟᱯᱟ ᱵᱟᱡᱟᱣ ᱞᱮᱫ ᱢᱤᱭᱟᱹᱧ ᱤᱧᱟᱹᱜ ᱥᱟᱹᱲᱤ ᱟᱧᱪᱟᱨ ᱛᱮ᱾ ᱚᱱᱟ ᱟᱧᱪᱟᱨ ᱨᱮ ᱛᱤᱱᱟᱹᱝ ᱪᱚ ᱥᱩᱠ ᱜᱷᱮᱸᱴ ᱟᱠᱟᱱᱟ᱾ ᱟᱢ ᱚᱱᱟ ᱪᱮᱫ ᱞᱮᱠᱟᱨᱮᱢ ᱵᱟᱰᱟᱭ ᱫᱟᱲᱮᱭᱟᱜᱼᱟ ᱚᱱᱟ ᱜᱷᱮᱸᱴ ᱟᱹᱣᱨᱤᱢ ᱨᱟᱲᱟᱭ ᱫᱷᱟᱹᱵᱤᱡ? ᱱᱚᱣᱟ ᱠᱟᱹᱥᱤ ᱵᱟᱦᱟ ᱢᱚᱱᱮ ᱥᱟᱹᱨᱩ ᱥᱟᱠᱟᱢ ᱨᱮᱱᱟᱝ ᱫᱟᱜ ᱞᱮᱠᱟ ᱴᱚᱞᱢᱚᱞᱟᱣ ᱨᱮᱠᱟᱜ ᱠᱟᱱᱟ᱾ ᱯᱟᱞᱮᱢ ᱦᱤᱞᱟᱹᱣ ᱧᱩᱨᱤᱧᱟ, ᱢᱮᱱᱫᱚ ᱚᱱᱟ ᱵᱷᱟᱹᱵᱤ ᱵᱷᱟᱹᱵᱤ ᱛᱮ ᱟᱨᱮᱞ ᱞᱮᱠᱟᱧ ᱞᱮ ᱪᱟᱵᱟᱜ ᱠᱟᱱᱟ ᱱᱚᱣᱟ ᱤᱧᱟᱹᱜ ᱢᱚᱱᱮ ᱵᱷᱤᱛᱤᱨ ᱨᱮ᱾ ᱫᱩᱞᱟᱹᱲ ᱥᱟᱹᱜᱟᱹᱭ ᱜᱟᱞᱟᱝ ᱠᱟᱛᱮᱫ ᱟᱫᱷᱟ ᱜᱟᱞᱟᱝ ᱠᱤᱛᱟᱹ ᱯᱟᱹᱴᱤᱭᱟᱹ ᱞᱮᱠᱟ ᱯᱟᱞᱮᱢ ᱜᱟᱞᱟᱝ ᱦᱤᱲᱤᱧᱤᱧᱟ, ᱢᱮᱱᱫᱚ ᱚᱱᱟ ᱩᱭᱦᱟᱹᱨ ᱛᱮ ᱦᱟᱹᱨᱠᱤᱱ ᱠᱟᱸᱪ ᱞᱮᱠᱟᱧ ᱞᱚᱞᱚ ᱤᱫᱤᱜ ᱠᱟᱱᱟ ᱱᱚᱣᱟ ᱤᱧᱟᱹᱜ ᱢᱚᱱᱮ ᱵᱷᱤᱛᱤᱨ ᱨᱮ᱾ ᱚᱱᱟ ᱞᱚᱞᱚ ᱟᱢ ᱪᱮᱫ ᱞᱮᱠᱟᱢ ᱴᱷᱤᱠᱟᱹ ᱫᱟᱲᱮᱭᱟᱜᱼᱟ ᱤᱧ ᱟᱹᱣᱨᱤᱢ ᱡᱚᱴᱮᱫ ᱤᱧ ᱫᱷᱟᱹᱵᱤᱡ? ᱢᱤᱱᱟᱹᱧᱟ ᱛᱮᱦᱮᱧ ᱦᱚᱭ ᱵᱟᱹᱨᱰᱩ ᱛᱮ ᱨᱟᱹᱯᱩᱫ ᱟᱠᱟᱱ ᱪᱮᱬᱮ ᱛᱩᱠᱟᱹ ᱞᱮᱠᱟ᱾ ᱦᱤᱰᱤᱡ ᱦᱤᱡᱩᱜᱼᱟ ᱱᱚᱣᱟ ᱞᱚᱦᱚᱫ ᱥᱩᱞᱛᱟᱹ ᱢᱚᱱᱮ ᱨᱮ, ᱥᱟᱹᱨᱤ ᱥᱮ ᱤᱧᱟᱹᱜ ᱧᱩᱛ ᱟᱠᱟᱱ ᱡᱤᱣᱤ ᱨᱮ ᱡᱩᱞ ᱟᱛᱮᱱᱤᱧ ᱢᱟᱨᱥᱟᱞ ᱫᱟᱲᱮᱭᱟᱜᱼᱟ? ᱱᱚᱝᱠᱟ ᱢᱟ ᱵᱟᱝ ᱦᱩᱭᱩᱜᱼᱟ, ᱟᱢᱟᱜ ᱢᱚᱞᱚᱝ ᱨᱮᱭᱟᱜ ᱩᱫᱽᱜᱟᱹᱨ ᱫᱟᱜ ᱞᱮᱠᱟᱢ ᱤᱨᱪᱤ ᱜᱤᱰᱤᱭᱤᱧᱟ ᱟᱨ ᱱᱟᱲᱠᱟ ᱦᱟᱥᱟ ᱞᱮᱠᱟ ᱛᱟᱞᱟ ᱜᱟᱰᱟ ᱨᱮᱢ ᱵᱚᱦᱮᱞ ᱟᱹᱛᱩᱧᱟ᱾ ᱛᱤᱥᱚᱜ ᱡᱚᱛᱚ ᱠᱟᱛᱷᱟᱧ ᱞᱟᱹᱭ ᱥᱚᱫᱚᱨᱟᱢᱟ, ᱥᱟᱯᱲᱟᱣ ᱢᱤᱱᱟᱹᱧᱟ ᱫᱤᱞ ᱠᱟᱱᱚᱢ ᱠᱷᱚᱱᱟᱜ᱾ ᱛᱟᱺᱜᱤ ᱨᱮ ᱢᱤᱱᱟᱹᱧᱟ, ᱟᱥᱟ ᱢᱮᱱᱟᱜᱼᱟ ᱟᱯᱱᱟᱨᱤᱧᱟᱢ ᱱᱮᱛᱟᱨ ᱵᱟᱦᱟ ᱵᱚᱸᱜᱟ ᱟᱠᱷᱲᱟ ᱨᱮ᱾ ᱠᱩᱞᱤᱧ ᱨᱮᱫᱚᱢ ᱛᱮᱞᱟᱧ ᱨᱩᱣᱟᱹᱲᱟᱢ ᱜᱮᱭᱟ, ᱠᱚᱭᱤᱧ ᱨᱮᱫᱚᱢ ᱢᱚᱱᱮᱧ ᱮᱢᱟᱢ ᱜᱮᱭᱟ᱾ ᱢᱤᱱᱟᱹᱧᱟ ᱜᱟᱛᱮ ᱟᱢᱟᱜ ᱛᱟᱺᱜᱤ ᱨᱮ, ᱟᱢᱟᱜ ᱛᱟᱺᱜᱤ ᱨᱮ᱾ ᱡᱚᱦᱟᱨ᱾ ᱟᱭᱢᱟ ᱥᱟᱨᱦᱟᱣ ᱢᱟᱹᱭ ᱵᱤᱥᱱᱩ ᱯᱨᱤᱭᱟ ᱥᱤᱝ᱾ ᱟᱹᱰᱤ ᱱᱟᱯᱟᱭ ᱢᱤᱫᱴᱟᱝ ᱫᱩᱞᱟᱹᱲ ᱚᱱᱚᱬᱦᱮ ᱯᱟᱲᱦᱟᱣᱟᱫ ᱵᱚᱱᱟᱭ, ᱟᱹᱰᱤ ᱪᱮᱦᱨᱟᱭ ᱜᱟᱵᱟᱱ ᱟᱠᱟᱫᱼᱟ᱾ ᱛᱚ ᱟᱭᱢᱟ ᱥᱟᱨᱦᱟᱣ᱾ ᱟᱡ ᱥᱟᱱᱛᱟᱲ ᱵᱟᱝ ᱠᱟᱱ ᱨᱮᱦᱚᱸᱭ, ᱥᱟᱱᱛᱟᱲ ᱛᱮ ᱢᱤᱫᱴᱟᱝ ᱟᱹᱰᱤ ᱱᱟᱯᱟᱭ ᱜᱮ ᱚᱱᱚᱬᱦᱮ ᱜᱟᱜ ᱜᱟᱵᱟᱱ ᱟᱠᱟᱫᱼᱟᱭ᱾ ᱥᱟᱨᱦᱟᱣ ᱨᱮᱭᱟᱜ ᱢᱮᱱᱟᱜᱼᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱤᱥᱱᱩ ᱯᱨᱤᱭᱟ ᱥᱤᱝ, PG first year. ᱩᱱᱤ ᱢᱟᱹᱭ ᱜᱤᱫᱽᱨᱟᱹᱧ ᱱᱮᱣᱛᱟᱭᱮ ᱠᱟᱱᱟ, ᱟᱢ ᱱᱚᱰᱮ ᱦᱤᱡᱩᱜ ᱢᱮ᱾ ᱟᱨ ᱥᱟᱨᱦᱟᱣ ᱮ ᱮᱢᱟᱭᱟ ᱢᱤᱥᱮᱥ ᱥᱚᱯᱱᱟ ᱦᱮᱢᱵᱨᱚᱢ, ᱴᱨᱮᱡᱟᱨᱟᱨ ᱟᱭᱥᱣᱟ ᱢᱮᱰᱟᱢᱟᱜ ᱛᱤ ᱛᱮ ᱩᱱᱤ ᱥᱟᱨᱦᱟᱣᱮᱭᱟ ᱵᱚᱱ᱾ ᱛᱚ ᱟᱯᱮ ᱚᱱᱟ ᱵᱟᱦᱟ ᱛᱷᱩᱯᱱᱟᱹᱜ ᱥᱮ ᱟᱹᱜᱩᱭ ᱯᱮ᱾ ᱢᱮᱰᱟᱢ, ᱟᱹᱵᱤᱱ ᱦᱤᱡᱩᱜ ᱵᱤᱱ᱾ ᱱᱚᱰᱮ ᱦᱤᱡᱩᱜ ᱵᱤᱱ᱾ ᱛᱚ ᱱᱩᱭ ᱢᱟᱹᱭ ᱜᱤᱫᱽᱨᱟᱹ ᱟᱹᱰᱤ ᱱᱟᱯᱟᱭ ᱚᱱᱚᱬᱦᱮ ᱯᱟᱲᱦᱟᱣᱟᱫ ᱵᱚᱱ, ᱟᱸᱡᱚᱢᱟᱫ ᱵᱚᱱ ᱛᱟᱦᱮᱱᱮ, ᱚᱱᱟᱛᱮ ᱥᱟᱨᱦᱟᱣᱮ ᱠᱟᱱᱟ ᱵᱚᱱ᱾ ᱟᱨ ᱟᱵᱚᱭᱤᱡ ᱟᱭᱥᱣᱟ ᱣᱚᱢᱮᱱ ᱣᱤᱝ ᱨᱤᱱᱤᱡ ᱢᱮᱰᱟᱢ ᱡᱚᱵᱟ ᱢᱩᱨᱢᱩ, ᱩᱱᱤ ᱦᱚᱸ ᱥᱟᱨᱦᱟᱣ ᱮ ᱠᱟᱱᱟᱭ, ᱟᱡ ᱯᱟᱦᱴᱟ ᱥᱮᱫ ᱠᱷᱚᱱ ᱢᱤᱫᱴᱟᱝ ᱯᱚᱛᱚᱵ ᱮ ᱮᱢᱟᱭᱟ᱾ ᱱᱩᱭ ᱢᱟᱹᱭ ᱜᱤᱫᱽᱨᱟᱹ ᱟᱹᱰᱤ ᱱᱟᱯᱟᱭ ᱚᱱᱚᱬᱦᱮ ᱟᱹᱲᱟᱹ ᱜᱟᱵᱟᱱ ᱟᱠᱟᱫᱼᱟᱭ, ᱚᱱᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱚᱱᱟᱛᱮ ᱤᱧᱟᱹᱜ ᱯᱚᱛᱚᱵ ᱛᱤᱨᱞᱟᱹ ᱢᱮᱱᱛᱮ ᱚᱱᱟ ᱵᱤᱥᱱᱩᱯᱨᱤᱭᱟ ᱥᱤᱝ ᱢᱟᱹᱭ ᱜᱤᱫᱽᱨᱟᱹᱧ ᱮᱢᱟᱭ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱦᱩᱭ ᱟᱠᱟᱱᱟ᱾ ᱟᱨ ᱵᱤᱥᱱᱩᱯᱨᱤᱭᱟ ᱥᱤᱝ ᱴᱷᱮᱱ ᱤᱧ ᱢᱮᱛᱟᱭᱟ ᱡᱮ ᱟᱢ ᱱᱚᱝᱠᱟ ᱜᱮ ᱚᱱᱚᱬᱦᱮ ᱚᱞ ᱟᱠᱟ ᱛᱟᱦᱮᱱ ᱢᱮ ᱟᱨ ᱞᱟᱹᱭ ᱟᱠᱟ ᱛᱟᱦᱮᱱ ᱢᱮ ᱟᱨ ᱟᱢᱟᱜ ᱯᱟᱹᱨᱥᱤ ᱛᱮ ᱟᱨ ᱥᱟᱱᱛᱟᱲᱤ ᱯᱟᱹᱨᱥᱤ ᱛᱮ, ᱡᱚᱛᱚ ᱯᱟᱹᱨᱥᱤ ᱛᱮ ᱚᱱᱚᱬᱦᱮ ᱯᱟᱲᱦᱟᱣ ᱵᱤᱱ᱾ ᱠᱟᱹᱴᱤᱡ ᱮ ᱞᱟᱹᱭ ᱧᱚᱜᱟ ᱵᱟᱨ ᱠᱟᱛᱷᱟ ᱟᱡ ᱛᱮᱦᱮᱧᱟᱜ ᱡᱟᱦᱟᱸ ᱚᱱᱚᱬᱦᱮ ᱤᱫᱤ ᱠᱟᱛᱮ᱾ ᱠᱟᱛᱷᱟ ᱨᱮ ᱢᱮᱱᱟᱜᱼᱟ ᱩᱰᱤᱭᱟᱹᱛᱮ, ᱡᱮ ᱫᱮᱥᱮ ᱛᱷᱟᱭᱤ ᱥᱮ ᱯᱷᱚᱲᱚ ᱠᱷᱟᱭᱤ᱾ ᱛᱚ ᱟᱹᱞᱤᱧ ᱡᱮᱛᱮ ᱵᱮᱲᱮ ᱦᱩᱰᱤᱧ ᱠᱷᱚᱱᱟᱜ ᱦᱳᱥᱴᱮᱞ ᱨᱮᱜᱮ ᱛᱟᱦᱮᱸᱭᱮᱱᱟᱞᱤᱧ᱾ ᱛᱚ ᱱᱚᱝᱠᱟ ᱥᱟᱱᱛᱟᱞᱤ ᱠᱚᱢᱤᱭᱩᱱᱤᱴᱤ ᱚᱱᱠᱟᱱ ᱡᱟᱭᱜᱟ ᱨᱮ, ᱚᱱᱠᱟᱱ ᱯᱚᱨᱤᱵᱮᱥ ᱨᱮᱜᱮ ᱢᱟᱨᱟᱝ ᱮᱱᱟᱞᱤᱧ᱾ ᱛᱚ ᱮᱱ ᱦᱤᱞᱳᱜ ᱠᱷᱚᱱᱟᱜ ᱢᱟᱱᱮ ᱚᱱᱟ ᱥᱟᱱᱛᱟᱲᱤ ᱠᱟᱞᱪᱟᱨ ᱛᱮ ᱟᱹᱞᱤᱧ ᱯᱨᱚᱵᱷᱟᱵᱤᱛᱚ ᱢᱮᱱᱟᱜ ᱞᱤᱧᱟ᱾ ᱛᱚ ᱟᱹᱞᱤᱧ ᱚᱞ ᱥᱟᱱᱟ ᱞᱤᱧᱟ, ᱛᱚ ᱚᱞ ᱟᱹᱞᱤᱧ᱾ ᱟᱫᱚ ᱚᱱᱟ ᱠᱚ ᱢᱟᱱᱮ ᱵᱟᱹᱞᱤᱧ, ᱱᱚᱝᱠᱟ ᱛᱤᱥ ᱦᱚᱸ ᱪᱟᱱᱥ ᱵᱟᱹᱞᱤᱧ ᱧᱟᱢ ᱟᱠᱟᱫᱼᱟ ᱞᱟᱹᱭ ᱵᱟᱲᱟ ᱞᱟᱹᱜᱤᱫ᱾ ᱟᱫᱚ ᱛᱮᱦᱮᱧ ᱯᱷᱟᱥᱴ ᱴᱟᱭᱤᱢ ᱟᱹᱞᱤᱧ ᱢᱟᱱᱮ ᱥᱟᱱᱛᱟᱲᱤ ᱛᱮ ᱱᱚᱰᱮ ᱞᱟᱹᱭ ᱥᱚᱫᱚᱨ ᱠᱮᱜᱼᱟ ᱞᱤᱧ, ᱚᱱᱟ ᱟᱹᱞᱤᱧ ᱞᱟᱹᱜᱤᱫ ᱟᱹᱰᱤ ᱠᱷᱩᱥᱤ ᱠᱟᱛᱷᱟ᱾ ᱛᱚ ᱟᱫᱚ ᱢᱤᱫ ᱫᱷᱟᱣ ᱢᱤᱫ ᱫᱷᱟᱣ ᱞᱤᱧ ᱵᱷᱟᱹᱵᱤᱭᱟ, ᱥᱟᱱᱛᱟᱲ ᱡᱟᱹᱛᱤ ᱨᱮᱞᱤᱧ ᱡᱟᱱᱟᱢ ᱠᱚᱜ ᱠᱷᱟᱱ ᱜᱟᱱ ᱠᱚᱜᱼᱟ᱾ ᱟᱨᱦᱚᱸ ᱞᱤᱧ ᱵᱷᱟᱹᱵᱤᱭᱟ, ᱵᱟᱝ ᱜᱮ, ᱪᱮᱫᱟᱜ ᱥᱮ ᱟᱹᱞᱤᱧᱟᱜ ᱦᱚᱸ ᱥᱚᱢᱟᱡᱽ ᱢᱮᱱᱟᱜᱼᱟ, ᱟᱹᱞᱤᱧᱟᱜ ᱢᱩᱱᱰᱟᱨᱤ ᱥᱚᱢᱟᱡᱽ ᱢᱮᱱᱟᱜᱼᱟ, ᱚᱱᱟ ᱦᱚᱸ ᱟᱜᱟᱣ ᱨᱮᱱᱟᱜ ᱢᱮᱱᱟᱜᱼᱟ᱾ ᱛᱚ ᱟᱹᱞᱤᱧ ᱦᱚᱸ ᱱᱚᱝᱠᱟ ᱪᱟᱞᱟᱣ ᱠᱟᱱ ᱜᱮᱭᱟᱞᱤᱧ, ᱟᱞᱮᱭᱟᱜ ᱦᱚᱸ ᱚᱞ ᱤᱱᱰᱤᱭᱟ ᱱᱚᱝᱠᱟ ᱢᱩᱱᱰᱟᱨᱤ ᱨᱟᱭᱴᱟᱨ ᱢᱤᱴᱤᱝ ᱦᱩᱭᱩᱜᱼᱟ, ᱟᱞᱮ ᱢᱚᱭᱩᱨᱵᱷᱚᱸᱡᱽ ᱵᱟᱨᱤᱯᱚᱫᱟ ᱨᱮ ᱦᱩᱭᱩᱜ ᱛᱟᱦᱮᱸᱫ᱾ ᱛᱚ ᱚᱱᱟ ᱠᱚᱨᱮ ᱫᱚᱞᱤᱧ ᱪᱟᱞᱟᱣ ᱠᱟᱱ ᱜᱮᱭᱟ, ᱟᱫᱚ ᱥᱟᱱᱛᱟᱲᱤ ᱯᱨᱳᱜᱨᱟᱢ ᱨᱮᱫᱚ ᱛᱮᱦᱮᱧ ᱯᱷᱟᱥᱴ ᱴᱟᱭᱤᱢ᱾ ᱟᱭᱢᱟ ᱥᱟᱨᱦᱟᱣ ᱢᱟᱹᱭ ᱵᱤᱥᱱᱩᱯᱨᱤᱭᱟ ᱥᱤᱝ, ᱟᱢ ᱱᱚᱝᱠᱟ ᱜᱮ ᱚᱞ ᱟᱠᱟᱫ ᱛᱟᱦᱮᱱ ᱢᱮ ᱟᱨ ᱟᱢᱟᱜ ᱡᱟᱦᱟᱸ ᱯᱟᱹᱨᱥᱤ ᱠᱟᱱᱟ, ᱟᱢᱟᱜ ᱡᱟᱦᱟᱸ ᱡᱟᱹᱛᱤ ᱠᱟᱱᱟ, ᱚᱱᱟ ᱞᱟᱦᱟ ᱥᱮᱫ ᱨᱟᱠᱟᱵ ᱢᱮ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱫᱚ ᱫᱟᱥᱢᱟᱛ ᱢᱩᱨᱢᱩ, ᱡᱩᱞᱚᱡᱤ ᱰᱤᱯᱟᱨᱴᱢᱮᱱᱴ᱾ ᱤᱧ ᱢᱤᱫᱴᱤᱡ ᱚᱱᱚᱬᱦᱮ ᱤᱧ ᱥᱟᱡᱟᱣ ᱟᱠᱟᱫᱼᱟ, ᱟᱯᱮ ᱠᱚ ᱥᱟᱢᱟᱝ ᱨᱤᱧ ᱟᱸᱡᱚᱢ ᱥᱚᱫᱚᱨ ᱟᱯᱮᱭᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱶᱛᱟ ᱫᱚᱨᱮ ᱨᱟᱨᱟᱜ ᱠᱟᱱ᱾ ᱚᱠᱟᱭᱮᱱᱟ ᱯᱮ ᱠᱷᱮᱨᱣᱟᱲ ᱦᱚᱯᱚᱱ, ᱧᱤᱫᱟᱹ ᱛᱟᱯᱮ ᱵᱟᱭ ᱟᱸᱜᱟᱜ ᱠᱟᱱ? ᱚᱠᱟᱭᱮᱱᱟ ᱯᱮ ᱠᱷᱮᱨᱣᱟᱲ ᱦᱚᱯᱚᱱ, ᱧᱤᱫᱟᱹ ᱛᱟᱯᱮ ᱵᱟᱭ ᱟᱸᱜᱟᱜ ᱠᱟᱱ? ᱥᱟᱰᱮ ᱫᱚ ᱪᱮᱫ ᱵᱟᱯᱮ ᱟᱸᱡᱚᱢᱮᱜᱼᱟ? ᱥᱟᱶᱛᱟ ᱫᱚᱨᱮ ᱨᱩᱵᱩᱜ ᱠᱟᱱ᱾ ᱞᱩᱛᱩᱨ ᱠᱚᱫᱚ ᱯᱮ ᱠᱟᱞᱟ ᱟᱠᱟᱱᱟ ᱪᱮ ᱵᱟᱲᱟᱭ ᱠᱟᱛᱮ ᱜᱮᱯᱮ ᱱᱚᱝᱠᱟᱜ ᱠᱟᱱ? ᱞᱩᱛᱩᱨ ᱠᱚᱫᱚ ᱯᱮ ᱠᱟᱞᱟ ᱟᱠᱟᱱᱟ ᱪᱮ ᱵᱟᱲᱟᱭ ᱠᱟᱛᱮ ᱜᱮᱯᱮ ᱱᱚᱝᱠᱟᱜ ᱠᱟᱱ? ᱱᱟᱥᱮ ᱦᱚᱸ ᱪᱮᱫ ᱵᱟᱯᱮ ᱟᱸᱡᱚᱢᱮᱜᱼᱟ? ᱥᱟᱶᱛᱟ ᱫᱚᱨᱮ ᱨᱟᱨᱟᱜ ᱠᱟᱱ᱾ ᱨᱟᱜ ᱨᱟᱜ ᱛᱮ ᱥᱟᱶᱛᱟ ᱫᱟᱨᱮ ᱫᱤᱥᱚᱢ ᱦᱚᱲ ᱴᱷᱮᱱᱮ ᱱᱮᱦᱚᱨᱚᱜ ᱠᱟᱱ᱾ ᱨᱟᱜ ᱨᱟᱜ ᱛᱮ ᱥᱟᱶᱛᱟ ᱫᱟᱨᱮ ᱫᱤᱥᱚᱢ ᱦᱚᱲ ᱴᱷᱮᱱᱮ ᱱᱮᱦᱚᱨᱚᱜ ᱠᱟᱱ᱾ ᱦᱟᱹᱲᱩᱵ ᱤᱧ ᱯᱮ, ᱴᱮᱥᱟᱧ ᱯᱮ ᱠᱷᱮᱨᱣᱟᱲ, ᱤᱧ ᱨᱮ ᱫᱟᱭᱟ ᱫᱩᱞᱟᱹᱲ ᱢᱮᱱᱟᱜ ᱠᱷᱟᱱ᱾ ᱮᱴᱟᱜ ᱰᱟᱦᱟᱨ ᱵᱚᱱ ᱯᱟᱸᱡᱟ ᱟᱠᱟᱫ, ᱮᱴᱟᱜ ᱫᱷᱚᱨᱚᱢ ᱵᱚᱱ ᱟᱯᱱᱟᱨ ᱟᱠᱟᱫ᱾ ᱮᱴᱟᱜ ᱰᱟᱦᱟᱨ ᱵᱚᱱ ᱯᱟᱸᱡᱟ ᱟᱠᱟᱫ, ᱮᱴᱟᱜ ᱫᱷᱚᱨᱚᱢ ᱵᱚᱱ ᱟᱯᱱᱟᱨ ᱟᱠᱟᱫ᱾ ᱚᱱᱟ ᱛᱮᱜᱮ ᱛᱚ ᱟᱵᱚᱣᱟᱜ ᱥᱟᱶᱛᱟ ᱡᱚᱛᱚᱱ ᱫᱚᱵᱚᱱ ᱦᱤᱲᱤᱧ ᱟᱠᱟᱫ᱾ ᱦᱟᱺᱰᱤ ᱯᱟᱹᱨᱣᱟᱹ ᱨᱮᱵᱚᱱ ᱡᱚᱵᱮ ᱠᱚᱜ ᱠᱟᱱ, ᱮᱴᱟᱜ ᱞᱟᱠᱪᱟᱨ ᱛᱮᱵᱚᱱ ᱟᱹᱠᱷᱨᱤᱧᱚᱜ ᱠᱟᱱ᱾ ᱦᱟᱺᱰᱤ ᱯᱟᱹᱨᱣᱟᱹ ᱨᱮᱵᱚᱱ ᱡᱚᱵᱮ ᱠᱚᱜ ᱠᱟᱱ, ᱮᱴᱟᱜ ᱞᱟᱠᱪᱟᱨ ᱛᱮᱵᱚᱱ ᱟᱹᱠᱷᱨᱤᱧᱚᱜ ᱠᱟᱱ᱾ ᱚᱱᱟ ᱛᱮᱜᱮ ᱛᱚ ᱵᱟᱹᱭ ᱵᱟᱹᱭ ᱛᱮ ᱥᱚᱢᱟᱡᱽ ᱠᱷᱚᱱ ᱵᱚᱱ ᱥᱟᱺᱜᱤᱧᱚᱜ ᱠᱟᱱ᱾ ᱯᱟᱹᱨᱥᱤ ᱦᱤᱨᱤᱡ ᱯᱟᱹᱥᱤᱨᱚᱜ ᱠᱟᱱ, ᱡᱟᱱᱟᱢ ᱨᱚᱲ ᱦᱚᱸ ᱦᱤᱲᱤᱧᱚᱜ ᱠᱟᱱ᱾ ᱯᱟᱹᱨᱥᱤ ᱦᱤᱨᱤᱡ ᱯᱟᱹᱥᱤᱨᱚᱜ ᱠᱟᱱ, ᱡᱟᱱᱟᱢ ᱨᱚᱲ ᱦᱚᱸ ᱦᱤᱲᱤᱧᱚᱜ ᱠᱟᱱ, ᱚᱱᱟ ᱛᱮᱜᱮ ᱛᱚ ᱫᱤᱥᱚᱢ ᱦᱚᱲ ᱴᱷᱮᱱ ᱩᱯᱨᱩᱢ ᱛᱟᱵᱚᱱ ᱟᱫᱚᱜ ᱠᱟᱱ᱾ ᱦᱚᱲ ᱵᱚ ᱥᱤᱠᱤᱛ ᱤᱫᱤᱜ ᱠᱟᱱ ᱠᱷᱟᱱ ᱵᱚᱸᱜᱟ ᱵᱩᱨᱩ ᱠᱷᱚᱱ ᱵᱚᱱ ᱥᱟᱦᱟᱜ ᱠᱟᱱ, ᱦᱚᱲ ᱵᱚᱱ ᱥᱤᱠᱤᱛ ᱤᱫᱤᱜ ᱠᱟᱱ ᱠᱷᱟᱱ ᱵᱚᱸᱜᱟ ᱵᱩᱨᱩ ᱠᱷᱚᱱ ᱵᱚᱱ ᱥᱟᱦᱟᱜ ᱠᱟᱱ, ᱚᱱᱟ ᱛᱮᱜᱮ ᱛᱚ ᱫᱤᱥᱚᱢ ᱫᱩᱱᱤᱭᱟᱹ ᱨᱮ ᱥᱟᱱᱛᱟᱲ ᱡᱟᱹᱛᱤ ᱵᱚᱱ ᱢᱩᱪᱟᱹᱫᱚᱜ ᱠᱟᱱ᱾ ᱡᱩᱜᱽ ᱦᱚᱸ ᱵᱚᱫᱚᱞ ᱤᱫᱤᱜ ᱠᱟᱱᱛᱮ ᱮᱱᱮᱡ ᱥᱮᱨᱮᱧ ᱦᱚᱸ ᱟᱫᱚᱜ ᱠᱟᱱ, ᱡᱩᱜᱽ ᱦᱚᱸ ᱵᱚᱫᱚᱞ ᱤᱫᱤᱜ ᱠᱟᱱᱛᱮ ᱮᱱᱮᱡ ᱥᱮᱨᱮᱧ ᱦᱚᱸ ᱟᱫᱚᱜ ᱠᱟᱱ, ᱚᱱᱟ ᱛᱮᱜᱮ ᱛᱚ ᱵᱚᱭᱦᱟ ᱵᱚᱭᱦᱟ ᱥᱟᱹᱜᱟᱹᱭ ᱛᱚᱯᱟᱜ ᱠᱷᱟᱹᱸᱰᱤᱡᱚᱜ ᱠᱟᱱ᱾ ᱱᱚᱝᱠᱟ ᱜᱮ ᱡᱩᱫᱤ ᱟᱵᱚ ᱥᱟᱶᱛᱟ ᱵᱟᱵᱚᱱ ᱠᱚᱭᱚᱜ ᱨᱩᱣᱟᱹᱲᱮᱭᱟ, ᱱᱚᱝᱠᱟ ᱜᱮ ᱡᱩᱫᱤ ᱟᱵᱚ ᱥᱟᱶᱛᱟ ᱵᱟᱵᱚᱱ ᱠᱚᱭᱚᱜ ᱨᱩᱣᱟᱹᱲᱮᱭᱟ, ᱦᱟᱯᱮᱱ ᱫᱤᱱ ᱨᱮ ᱟᱵᱚ ᱥᱟᱶᱛᱟ ᱫᱷᱟᱹᱨᱛᱤ ᱫᱷᱩᱲᱤ ᱨᱮᱵᱚᱱ ᱵᱷᱤᱸᱫᱟᱹᱲ ᱦᱚᱪᱚᱭᱮᱭᱟ᱾ ᱫᱷᱟᱹᱨᱛᱤ ᱫᱷᱩᱲᱤ ᱨᱮ ᱟᱵᱚ ᱥᱟᱶᱛᱟ ᱡᱩᱫᱤ ᱢᱤᱫ ᱫᱷᱟᱣ ᱵᱚᱱ ᱢᱮᱥᱟ ᱦᱚᱪᱚᱭᱮᱭᱟ, ᱫᱷᱟᱹᱨᱛᱤ ᱫᱷᱩᱲᱤ ᱨᱮ ᱟᱵᱚ ᱥᱟᱶᱛᱟ ᱡᱩᱫᱤ ᱢᱤᱫ ᱫᱷᱟᱣ ᱵᱚᱱ ᱢᱮᱥᱟ ᱦᱚᱪᱚᱭᱮᱭᱟ, ᱡᱟᱦᱟᱸ ᱛᱤᱱᱟᱹᱜ ᱵᱚᱱ ᱜᱮᱞᱮᱡ ᱮ ᱨᱮᱦᱚᱸ ᱛᱤᱥ ᱦᱚᱸ ᱵᱟᱵᱚᱱ ᱧᱟᱢ ᱨᱩᱣᱟᱹᱲᱮᱭᱟ᱾ ᱟᱹᱰᱤ ᱦᱚᱸ ᱵᱟᱝ ᱰᱮᱨᱤᱭᱟᱠᱟᱱ ᱱᱤᱛ ᱦᱚᱸ ᱚᱠᱛᱚ ᱢᱮᱱᱟᱜ ᱨᱮ, ᱟᱹᱰᱤ ᱦᱚᱸ ᱵᱟᱝ ᱰᱮᱨᱤᱭᱟᱠᱟᱱ ᱱᱤᱛ ᱦᱚᱸ ᱚᱠᱛᱚ ᱢᱮᱱᱟᱜ ᱨᱮ, ᱦᱤᱡᱩᱜ ᱯᱮ ᱠᱷᱮᱨᱣᱟᱲ ᱵᱮᱨᱮᱫ ᱦᱤᱡᱩᱜ ᱯᱮ, ᱪᱤᱨᱜᱟᱹᱞᱚᱜᱼᱟ ᱵᱚᱱ ᱚᱠᱛᱚ ᱢᱮᱱᱟᱜ ᱨᱮ᱾ ᱛᱤ ᱛᱤ ᱨᱮ ᱥᱟᱯᱟᱵ ᱠᱟᱛᱮ ᱢᱤᱫ ᱫᱷᱟᱣ ᱛᱮᱵᱚᱱ ᱛᱮᱞᱟᱭᱟ, ᱛᱤ ᱛᱤ ᱨᱮ ᱥᱟᱯᱟᱵ ᱠᱟᱛᱮ ᱢᱤᱫ ᱫᱷᱟᱣ ᱛᱮᱵᱚᱱ ᱛᱮᱞᱟᱭᱟ, ᱨᱩᱵᱩᱜ ᱠᱟᱱ ᱱᱚᱣᱟ ᱟᱵᱚ ᱥᱟᱶᱛᱟ ᱡᱚᱛᱚ ᱦᱚᱲ ᱛᱮᱵᱚᱱ ᱡᱩᱛᱟᱹᱭᱟ᱾ ᱟᱵᱚ ᱡᱚᱛᱚ ᱦᱚᱲ ᱢᱮᱥᱟ ᱠᱟᱛᱮ ᱥᱟᱶᱛᱟ ᱫᱚᱨᱮ ᱵᱚᱱ ᱴᱮᱥᱟᱭᱟ᱾ ᱟᱵᱚ ᱡᱚᱛᱚ ᱦᱚᱲ ᱢᱮᱥᱟ ᱠᱟᱛᱮ ᱥᱟᱶᱛᱟ ᱫᱚᱨᱮ ᱵᱚᱱ ᱴᱮᱥᱟᱭᱟ᱾ ᱟᱨᱦᱚᱸ ᱫᱚᱦᱲᱟ ᱵᱮᱨᱮᱫ ᱠᱟᱛᱮ ᱱᱟᱣᱟ ᱡᱤᱵᱚᱱ ᱵᱚᱱ ᱮᱢᱟᱭᱟ᱾ ᱥᱟᱶᱛᱟ ᱛᱟᱵᱚ ᱵᱚᱱ ᱡᱚᱛᱚᱱ ᱞᱮᱠᱷᱟᱱ ᱢᱤᱫ ᱫᱤᱱ ᱵᱟᱦᱟ ᱯᱷᱩᱴᱟᱹᱜᱼᱟ᱾ ᱥᱟᱶᱛᱟ ᱛᱟᱵᱚ ᱵᱚ ᱡᱚᱛᱚᱱ ᱞᱮᱠᱷᱟᱱ ᱢᱤᱫ ᱫᱤᱱ ᱵᱟᱦᱟ ᱯᱷᱩᱴᱟᱹᱜᱼᱟ᱾ ᱵᱟᱦᱟ ᱨᱮᱱᱟᱜ ᱢᱚᱦᱚᱠ ᱢᱤᱫ ᱫᱤᱱ ᱜᱚᱴᱟ ᱫᱤᱥᱚᱢ ᱨᱮ ᱯᱟᱥᱱᱟᱜᱼᱟ᱾ ᱵᱟᱦᱟ ᱛᱟᱭᱚᱢ ᱢᱤᱫ ᱫᱤᱱ ᱦᱤᱞᱳᱜ ᱡᱚ ᱦᱚᱸ ᱨᱮᱥᱟᱵᱚᱜᱼᱟ᱾ ᱵᱟᱦᱟ ᱛᱟᱭᱚᱢ ᱢᱤᱫ ᱫᱤᱱ ᱦᱤᱞᱳᱜ ᱡᱚ ᱦᱚᱸ ᱨᱮᱥᱟᱵᱚᱜᱼᱟ᱾ ᱱᱚᱣᱟ ᱡᱚ ᱨᱮᱱᱟᱜ ᱥᱤᱵᱤᱞ ᱢᱤᱫ ᱫᱤᱱ ᱫᱤᱥᱚᱢ ᱦᱚᱲ ᱠᱚ ᱪᱟᱠᱷᱟᱭᱟ᱾ ᱡᱚ ᱠᱷᱚᱱᱟᱜ ᱟᱨᱦᱚᱸ ᱱᱚᱛᱮ ᱥᱟᱶᱛᱟ ᱡᱟᱝ ᱵᱚ ᱧᱟᱢᱮᱭᱟ᱾ ᱡᱚ ᱠᱷᱚᱱᱟᱜ ᱟᱨᱦᱚᱸ ᱱᱚᱛᱮ ᱥᱟᱶᱛᱟ ᱡᱟᱝ ᱵᱚ ᱧᱟᱢᱮᱭᱟ᱾ ᱟᱵᱚᱨᱤᱱ ᱜᱚᱲᱚᱢ ᱜᱤᱫᱽᱨᱟᱹ ᱞᱟᱹᱜᱤᱫ ᱥᱟᱶᱛᱟ ᱤᱛᱟᱹ ᱵᱚᱱ ᱨᱚᱦᱚᱭᱟ᱾ ᱟᱵᱚ ᱵᱟᱲᱮ ᱵᱚᱱ ᱜᱩᱡᱩᱜ ᱨᱮᱦᱚᱸ ᱥᱟᱶᱛᱟ ᱵᱩᱨᱩ ᱫᱚ ᱛᱟᱦᱮᱱ ᱢᱟ᱾ ᱟᱵᱚ ᱵᱟᱲᱮ ᱵᱚᱱ ᱜᱩᱡᱩᱜ ᱨᱮᱦᱚᱸ ᱥᱟᱶᱛᱟ ᱵᱩᱨᱩ ᱫᱚ ᱛᱟᱦᱮᱱ ᱢᱟ᱾ ᱥᱟᱶᱛᱟ ᱜᱮ ᱛᱟᱵᱚ ᱩᱯᱨᱩᱢ ᱠᱟᱱᱟ᱾ ᱡᱟᱭᱡᱩᱜᱽ ᱡᱤᱣᱤᱫ ᱛᱟᱦᱮᱱ ᱢᱟ, ᱡᱟᱭᱡᱩᱜᱽ ᱡᱤᱣᱤᱫ ᱛᱟᱦᱮᱱ ᱢᱟ᱾ ᱱᱤᱱᱟᱹᱜ ᱢᱮᱱ ᱠᱟᱛᱮ ᱟᱹᱞᱤᱧᱟᱜ ᱚᱱᱚᱬᱦᱮ ᱞᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱫᱟᱥᱢᱟᱛ ᱢᱩᱨᱢᱩ᱾ ᱡᱩᱞᱚᱡᱤ ᱰᱤᱯᱟᱨᱴᱢᱮᱱᱴ ᱨᱤᱱᱤᱡ ᱠᱟᱱ ᱨᱮᱦᱚᱸᱭ, ᱡᱤᱵᱽᱼᱡᱤᱭᱟᱹᱞᱤ ᱠᱚᱣᱟᱜ ᱮ ᱚᱫᱷᱭᱟᱱᱮᱫ ᱨᱮᱦᱚᱸ, ᱯᱚᱲᱦᱚᱱᱮᱫ ᱨᱮᱦᱚᱸᱭ, ᱢᱮᱱᱠᱷᱟᱱ ᱥᱟᱶᱛᱟ ᱪᱮᱛᱟᱱ ᱨᱮ ᱟᱹᱰᱤ ᱡᱟᱹᱥᱛᱤ ᱜᱚᱨᱚᱡᱽ ᱛᱟᱭ ᱢᱮᱱᱟᱜᱼᱟ ᱟᱨ ᱥᱟᱶᱛᱟ ᱤᱫᱤ ᱠᱟᱛᱮ ᱟᱹᱰᱤ ᱵᱟᱲᱟᱭ ᱢᱮᱱᱟᱜ ᱛᱟᱭᱟ᱾ ᱚᱱᱟ ᱞᱟᱹᱜᱤᱫ ᱟᱭᱢᱟ ᱥᱟᱨᱦᱟᱣ᱾ ᱱᱤᱛᱚᱜ ᱤᱧ ᱱᱮᱣᱛᱟᱭᱮᱭᱟ ᱥᱚᱨᱚᱥᱚᱛᱤ ᱦᱟᱸᱥᱫᱟ᱾ ᱟᱢ ᱦᱚᱸ ᱦᱤᱡᱩᱜ ᱢᱮ ᱟᱨ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱥᱟᱱᱟᱢ ᱜᱚᱢᱠᱮ ᱠᱚ ᱟᱨ ᱢᱟᱹᱱᱤᱡ ᱠᱚ, ᱤᱧ ᱯᱟᱦᱴᱟ ᱠᱷᱚᱱᱟᱜ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱚᱞ ᱪᱤᱠᱤ ᱡᱟᱱᱟᱢ ᱫᱟᱛᱟ᱾ ᱥᱟᱱᱛᱟᱲ ᱟᱲᱟᱝ ᱟᱭᱳ ᱯᱟᱹᱨᱥᱤ, ᱥᱟᱱᱛᱟᱲ ᱟᱲᱟᱝ ᱟᱭᱳ ᱯᱟᱹᱨᱥᱤ, ᱚᱞ ᱪᱤᱠᱤ ᱡᱟᱱᱟᱢ ᱫᱟᱛᱟ ᱯᱚᱱᱰᱤᱛ ᱨᱚᱜᱷᱩᱱᱟᱛᱷ ᱢᱩᱨᱢᱩ᱾ ᱚᱞ ᱪᱤᱠᱤ ᱡᱟᱱᱟᱢ ᱫᱟᱛᱟ ᱯᱚᱱᱰᱤᱛ ᱨᱚᱜᱷᱩᱱᱟᱛᱷ ᱢᱩᱨᱢᱩ᱾ ᱥᱟᱱᱛᱟᱲ ᱡᱟᱹᱛᱤ ᱩᱯᱠᱟᱹᱨᱚᱜ ᱞᱟᱹᱜᱤᱫ, ᱥᱟᱱᱛᱟᱲ ᱡᱟᱹᱛᱤ ᱩᱯᱠᱟᱹᱨᱚᱜ ᱞᱟᱹᱜᱤᱫ, ᱨᱮᱸᱜᱮᱡ ᱛᱮᱛᱟᱝ ᱥᱟᱦᱟᱭ ᱞᱟᱹᱜᱤᱫ, ᱵᱤᱫᱩ ᱪᱟᱸᱫᱟᱱ ᱦᱚᱨᱠᱤᱱ ᱞᱟᱹᱞᱟᱹᱭ ᱠᱟᱱ᱾ ᱨᱮᱸᱜᱮᱡ ᱛᱮᱛᱟᱝ ᱥᱟᱦᱟᱭ ᱞᱟᱹᱜᱤᱫ, ᱵᱤᱫᱩ ᱪᱟᱸᱫᱟᱱ ᱦᱚᱨᱠᱤᱱ ᱞᱟᱹᱞᱟᱹᱭ ᱠᱟᱱ᱾ ᱟᱜᱟᱢ ᱰᱟᱦᱟᱨ ᱢᱟᱨᱥᱟᱞ ᱟᱠᱟᱱ, ᱟᱜᱟᱢ ᱰᱟᱦᱟᱨ ᱢᱟᱨᱥᱟᱞ ᱟᱠᱟᱱ, ᱥᱟᱹᱜᱩᱱ ᱥᱩᱯᱟᱹᱲᱤ ᱫᱚᱲᱚᱢ ᱟᱠᱟᱱ, ᱫᱮᱥ ᱫᱮᱞᱟ ᱵᱚᱱ ᱨᱮᱞᱟᱣ ᱨᱟᱠᱟᱵ ᱪᱟᱞᱟᱜ᱾ ᱥᱟᱹᱜᱩᱱ ᱥᱩᱯᱟᱹᱲᱤ ᱫᱚᱲᱚᱢ ᱟᱠᱟᱱ, ᱫᱮᱥ ᱫᱮᱞᱟ ᱵᱚᱱ ᱨᱮᱞᱟᱣ ᱨᱟᱠᱟᱵ ᱪᱟᱞᱟᱜ᱾ ᱢᱟᱨᱟᱝ ᱵᱩᱨᱩᱭ ᱟᱹᱭᱩᱨ ᱟᱠᱟᱫ ᱵᱚᱱ, ᱡᱟᱦᱮᱨ ᱰᱟᱹᱝᱜᱤ ᱥᱩᱛᱩᱜ ᱟᱠᱟᱫ ᱵᱚᱱ᱾ ᱢᱟᱨᱟᱝ ᱵᱩᱨᱩᱭ ᱟᱹᱭᱩᱨ ᱟᱠᱟᱫ ᱵᱚᱱ, ᱡᱟᱦᱮᱨ ᱰᱟᱹᱝᱜᱤ ᱥᱩᱛᱩᱜ ᱟᱠᱟᱫ ᱵᱚᱱ᱾ ᱦᱚᱨ ᱵᱤᱨ ᱵᱚᱛᱚᱨᱟᱜ ᱫᱚ ᱵᱟᱹᱱᱩᱜ ᱛᱟᱵᱚᱱ᱾ ᱡᱟᱹᱛᱤ ᱵᱟᱹᱭᱨᱤ ᱚᱠᱚᱭ ᱟᱫᱚ ᱛᱤᱸᱜᱩᱱ ᱠᱷᱟᱱ, ᱛᱟᱲᱟᱢ ᱦᱚᱨ ᱨᱮ ᱜᱟᱸᱰᱮᱜ ᱠᱷᱟᱱ, ᱵᱚᱸᱜᱟ ᱵᱩᱨᱩ ᱮᱞᱟᱝ ᱛᱮ ᱢᱩᱪᱟᱹᱫᱚᱜᱼᱟᱭ, ᱵᱚᱸᱜᱟ ᱵᱩᱨᱩ ᱮᱞᱟᱝ ᱛᱮ ᱢᱩᱪᱟᱹᱫᱚᱜᱼᱟᱭ᱾ ᱡᱟᱹᱛᱤ ᱫᱷᱚᱨᱚᱢ ᱥᱟᱶᱛᱟ ᱞᱟᱹᱜᱤᱫ ᱚᱠᱚᱭ ᱟᱹᱫᱤᱢ ᱵᱟᱵᱚᱱ ᱛᱟᱦᱮᱱ ᱵᱮᱠᱟᱨ᱾ ᱡᱟᱹᱛᱤ ᱫᱷᱚᱨᱚᱢ ᱥᱟᱶᱛᱟ ᱞᱟᱹᱜᱤᱫ ᱚᱠᱚᱭ ᱟᱹᱫᱤᱢ ᱵᱟᱵᱚᱱ ᱛᱟᱦᱮᱱ ᱵᱮᱠᱟᱨ᱾ ᱠᱩᱨᱩᱢᱩᱴᱩ ᱥᱮᱬᱟᱭᱟᱵᱚᱱ ᱚᱞᱚᱜ ᱯᱟᱲᱦᱟᱣ᱾ ᱠᱩᱨᱩᱢᱩᱴᱩ ᱥᱮᱬᱟᱭᱟᱵᱚᱱ ᱚᱞᱚᱜ ᱯᱟᱲᱦᱟᱣ᱾ ᱚᱞᱚᱜ ᱯᱟᱲᱦᱟᱣ ᱟᱹᱰᱤ ᱫᱟᱲᱮ, ᱟᱥᱮᱱ ᱵᱚᱱᱟᱭ ᱫᱤᱥᱚᱢ ᱫᱟᱬᱟᱱ᱾ ᱚᱞᱚᱜ ᱯᱟᱲᱦᱟᱣ ᱟᱹᱰᱤ ᱫᱟᱲᱮ, ᱟᱥᱮᱱ ᱵᱚᱱᱟᱭ ᱫᱤᱥᱚᱢ ᱫᱟᱬᱟᱱ᱾ ᱟᱹᱥᱩᱞ ᱵᱚᱱᱟᱭ ᱡᱩᱜᱮ ᱡᱩᱜᱮ, ᱟᱹᱥᱩᱞ ᱵᱚᱱᱟᱭ ᱡᱩᱜᱮ ᱡᱩᱜᱮ᱾ ᱡᱩᱞ ᱟᱵᱚᱱ ᱫᱤᱭᱟᱹᱲᱟ ᱵᱟᱹᱛᱤ, ᱱᱮᱦᱚᱨᱚᱜᱼᱟ ᱵᱚᱱ ᱵᱤᱫᱩ ᱪᱟᱸᱫᱟᱱ᱾ ᱡᱩᱞ ᱟᱵᱚᱱ ᱫᱤᱭᱟᱹᱲᱟ ᱵᱟᱹᱛᱤ, ᱱᱮᱦᱚᱨᱚᱜᱼᱟ ᱵᱚᱱ ᱵᱤᱫᱩ ᱪᱟᱸᱫᱟᱱ᱾ ᱵᱚᱸᱜᱟᱭᱟᱵᱚᱱ ᱵᱷᱤᱛᱟᱹᱨ ᱡᱟᱦᱮᱨ᱾ ᱦᱤᱲᱤᱧᱟᱵᱚᱱ ᱦᱤᱥᱟᱹ ᱥᱩᱭᱟᱹ, ᱦᱤᱲᱤᱧᱟᱵᱚᱱ ᱦᱤᱥᱟᱹ ᱥᱩᱭᱟᱹ᱾ ᱡᱟᱹᱛᱤ ᱥᱟᱶᱛᱟ ᱞᱟᱹᱜᱤᱫ ᱠᱟᱹᱢᱤᱭᱟᱵᱚᱱ᱾ ᱞᱟᱦᱟᱜ ᱟᱵᱚᱱ ᱡᱟᱹᱛᱤ ᱥᱟᱶᱛᱟ ᱞᱟᱹᱜᱤᱫ, ᱞᱟᱦᱟᱜ ᱟᱵᱚᱱ ᱡᱟᱹᱛᱤ ᱥᱟᱶᱛᱟ ᱞᱟᱹᱜᱤᱫ᱾ ᱥᱮᱛᱟᱜ ᱟᱹᱭᱩᱵ ᱟᱸᱜᱟ ᱢᱟᱨᱥᱟᱞ, ᱥᱮᱛᱟᱜ ᱟᱹᱭᱩᱵ ᱟᱸᱜᱟ ᱢᱟᱨᱥᱟᱞ, ᱱᱮᱦᱚᱨᱚᱜ ᱟᱵᱚᱱ ᱡᱟᱱᱟᱢ ᱫᱟᱛᱟ ᱴᱷᱮᱱ, ᱯᱚᱱᱰᱤᱛ ᱨᱚᱜᱷᱩᱱᱟᱛᱷ ᱢᱩᱨᱢᱩ ᱴᱷᱮᱱ, ᱯᱚᱱᱰᱤᱛ ᱨᱚᱜᱷᱩᱱᱟᱛᱷ ᱢᱩᱨᱢᱩ ᱴᱷᱮᱱ᱾ ᱢᱩᱪᱟᱹᱫ ᱠᱮᱜᱼᱟᱹᱧ, ᱡᱚᱦᱟᱨ ᱜᱮ᱾ ᱟᱭᱢᱟ ᱥᱟᱨᱦᱟᱣ ᱥᱚᱨᱚᱥᱚᱛᱤ ᱦᱟᱸᱥᱫᱟ᱾